ᱡᱚᱦᱟᱨ ᱜᱮ ᱥᱟᱱᱟᱢ ᱠᱚ᱾ ᱰᱩᱨᱟᱱᱰ ᱠᱟᱯ ᱨᱮᱠᱚ ᱠᱷᱮᱞ ᱠᱟᱱ ᱟᱵᱚ ᱥᱟᱱᱛᱟᱲ ᱠᱚᱣᱟᱜ ᱵᱟᱨᱮᱛᱮ ᱢᱤᱫᱴᱟᱝ ᱵᱷᱤᱰᱤᱭᱳ ᱞᱟᱦᱟᱛᱤᱧ ᱟᱹᱜᱩ ᱞᱮᱫ ᱛᱟᱦᱮᱸᱫ᱾ ᱞᱟᱦᱟ ᱛᱮᱭᱟᱜ ᱵᱷᱤᱰᱤᱭᱳ ᱨᱮ ᱡᱟᱦᱟᱸ ᱠᱚᱧ ᱞᱟᱹᱭ ᱟᱠᱟᱫ ᱠᱚᱣᱟ, ᱩᱱᱠᱩ ᱫᱚᱠᱚ ᱦᱩᱭᱩᱜ ᱠᱟᱱᱟ ᱥᱟᱢᱤᱨ ᱢᱩᱨᱢᱩ, ᱜᱚᱱᱮᱥ ᱵᱮᱥᱨᱟ, ᱪᱟᱸᱫᱽᱨᱟ ᱢᱩᱨᱢᱩ, ᱨᱟᱭᱥᱮᱱ ᱴᱩᱰᱩ, ᱥᱟᱫᱷᱩ ᱢᱟᱨᱟᱱᱰᱤ, ᱵᱟᱥᱩᱫᱮᱵ ᱴᱩᱰᱩ᱾ ᱱᱩᱠᱩ ᱛᱩᱨᱩᱭ ᱜᱚᱴᱟᱝ ᱠᱷᱮᱞᱳᱰᱤᱭᱟᱹ ᱠᱚᱣᱟᱜ ᱵᱟᱨᱮ ᱛᱮᱜᱮᱧ ᱞᱟᱹᱭ ᱟᱠᱟᱫ ᱛᱟᱦᱮᱸᱫ᱾ ᱢᱮᱱᱠᱷᱟᱱ ᱟᱯᱮ ᱠᱚ ᱵᱷᱤᱰᱤᱭᱳ ᱨᱤᱧ ᱠᱩᱞᱤ ᱞᱮᱫ ᱯᱮ ᱛᱟᱦᱮᱸᱫᱼᱟ ᱡᱮ ᱟᱨ ᱛᱤᱱᱟᱹᱜ ᱜᱟᱱ ᱥᱟᱱᱛᱟᱲ ᱠᱷᱮᱞᱳᱰᱤᱭᱟᱹ ᱠᱚ ᱰᱩᱨᱟᱱᱰ ᱠᱟᱯ ᱨᱮᱠᱚ ᱠᱷᱮᱞ ᱠᱟᱱᱟ᱾ ᱛᱚᱵᱮ ᱟᱯᱮ ᱠᱚᱢᱮᱱᱴ ᱠᱟᱛᱮ ᱯᱮ ᱵᱟᱲᱟᱭ ᱦᱚᱪᱚ ᱠᱤᱫᱤᱧᱟ ᱡᱮ ᱰᱩᱨᱟᱱᱰ ᱠᱟᱯ ᱨᱮᱫᱚ ᱟᱨ ᱵᱟᱨᱭᱟ ᱥᱟᱱᱛᱟᱲ ᱯᱞᱮᱭᱟᱨ ᱠᱤᱱ ᱠᱷᱮᱞ ᱠᱟᱱᱟ᱾ ᱩᱱᱠᱤᱱᱟᱜ ᱧᱩᱛᱩᱢ ᱫᱚ ᱦᱩᱭᱩᱜ ᱠᱟᱱᱟ ᱚᱨᱡᱩᱱ ᱢᱟᱱᱰᱤ ᱟᱨ ᱨᱚᱧᱡᱚᱱ ᱥᱚᱨᱮᱱ᱾ ᱚᱨᱡᱩᱱ ᱢᱟᱱᱰᱤ ᱫᱚ ᱵᱚᱰᱳᱞᱮᱱᱰ FC ᱛᱮ ᱠᱷᱮᱞ ᱠᱟᱱᱟᱭ ᱟᱨ ᱨᱚᱧᱡᱚᱱ ᱥᱚᱨᱮᱱ ᱫᱚ ᱯᱟᱧᱡᱟᱵᱽ FC ᱛᱮ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱟᱯᱮ ᱠᱚᱧ ᱵᱟᱲᱟᱭ ᱦᱚᱪᱚ ᱯᱮᱭᱟ ᱡᱮ ᱰᱩᱨᱟᱱᱰ ᱠᱟᱯ ᱨᱮᱠᱚ ᱠᱷᱮᱞ ᱠᱟᱱ ᱥᱟᱱᱛᱟᱲ ᱯᱞᱮᱭᱟᱨ ᱫᱚ ᱚᱠᱟ ᱯᱚᱱᱚᱛ ᱨᱮᱱ ᱠᱟᱱᱟ ᱠᱚ, ᱩᱱᱠᱩᱣᱟᱜ ᱵᱟᱨᱛᱷ ᱯᱞᱮᱥ ᱵᱚᱱ ᱵᱟᱲᱟᱭᱟ᱾ ᱡᱚᱛᱚ ᱠᱷᱚᱱ ᱞᱟᱦᱟ ᱫᱚᱵᱚᱱ ᱠᱟᱛᱷᱟᱭᱟ ᱜᱚᱱᱮᱥ ᱵᱮᱥᱨᱟ᱾ ᱱᱩᱠᱤᱱ ᱫᱚ ᱢᱚᱦᱟᱢᱢᱮᱰᱟᱱ ᱥᱯᱳᱨᱴᱤᱝ ᱠᱞᱟᱵᱽ ᱛᱮᱠᱤᱱ ᱠᱷᱮᱞ ᱠᱟᱱᱟ ᱠᱤᱱ ᱟᱨ ᱱᱩᱠᱤᱱ ᱫᱚ 30 ᱱᱚᱢᱵᱚᱨ ᱡᱟᱨᱥᱤ ᱠᱤᱱ ᱦᱚᱨᱚᱜᱟ᱾ ᱱᱩᱠᱤᱱᱟᱜ ᱰᱮᱴ ᱚᱯᱷ ᱵᱟᱨᱛᱷ ᱫᱚ ᱦᱩᱭᱩᱜ ᱠᱟᱱᱟ ᱥᱮ ᱡᱟᱱᱟᱢ ᱢᱟᱦᱟ ᱫᱚ ᱦᱩᱭᱩᱜ ᱠᱟᱱᱟ 25 ᱟᱜᱚᱥᱴ 2002᱾ ᱱᱤᱛᱚᱜ ᱫᱚ ᱱᱩᱠᱤᱱ ᱫᱚ 20 ᱩᱢᱮᱨ ᱠᱤᱱ ᱦᱩᱭᱩᱜ ᱠᱟᱱᱟ ᱠᱤᱱ᱾ ᱱᱩᱠᱤᱱᱟᱜ ᱯᱞᱮᱥ ᱚᱯᱷ ᱵᱟᱨᱛᱷ ᱥᱮ ᱱᱩᱠᱤᱱᱟᱜ ᱯᱚᱱᱚᱛ ᱫᱚ ᱦᱩᱭᱩᱜ ᱠᱟᱱᱟ ᱳᱭᱮᱥᱴ ᱵᱮᱝᱜᱚᱞ᱾ ᱱᱩᱠᱤᱱ ᱫᱚ ᱞᱟᱦᱟ ᱛᱮᱭᱟᱜ ᱠᱞᱟᱵᱽ ᱛᱟᱹᱠᱤᱱ ᱫᱚ ᱦᱩᱭᱩᱜ ᱠᱟᱱᱟ ᱵᱮᱨᱤ ᱮᱛᱷᱞᱮᱴᱤᱠ ᱠᱞᱟᱵᱽ, ᱢᱮᱰᱟᱱ ᱢᱚᱦᱟᱨᱟᱡᱽ FC, Sports Authority of India᱾ ᱱᱩᱠᱤᱱᱟᱜ ᱢᱮᱱ ᱯᱚᱡᱤᱥᱚᱱ ᱫᱚ ᱦᱩᱭᱩᱜ ᱠᱟᱱᱟ ᱞᱮᱯᱷᱴ ᱣᱤᱝ ᱟᱨ ᱟᱫᱟᱨ ᱯᱚᱡᱤᱥᱚᱱ ᱫᱚ ᱦᱩᱭᱩᱜ ᱠᱟᱱᱟ ᱞᱮᱯᱷᱴ ᱵᱮᱠ᱾ ᱤᱱᱟᱹ ᱯᱚᱨᱮ ᱵᱚᱱ ᱠᱟᱛᱷᱟᱭᱟ ᱥᱟᱢᱤᱨ ᱢᱩᱨᱢᱩ ᱛᱟᱹᱠᱤᱱᱟᱜ ᱵᱟᱨᱮᱛᱮ᱾ ᱱᱩᱠᱤᱱ ᱫᱚ ᱟᱨᱢᱤ ᱨᱮᱰ ᱯᱷᱩᱴᱵᱚᱞ ᱴᱤᱢ ᱛᱮᱠᱤᱱ ᱠᱷᱮᱞᱟ ᱟᱨ ᱱᱩᱠᱤᱱ ᱫᱚ 34 ᱱᱚᱢᱵᱚᱨ ᱡᱟᱨᱥᱤ ᱠᱤᱱ ᱦᱚᱨᱚᱜᱟ ᱟᱨ ᱱᱩᱠᱤᱱᱟᱜ ᱡᱟᱱᱟᱢ ᱢᱟᱦᱟ ᱫᱚ ᱦᱩᱭᱩᱜ ᱠᱟᱱᱟ 23 ᱱᱚᱵᱷᱮᱢᱵᱚᱨ 2001 ᱟᱨ ᱱᱩᱠᱤᱱ ᱫᱚ ᱵᱤᱦᱟᱨ ᱯᱚᱱᱚᱛ ᱨᱮᱱ ᱠᱟᱱᱟ ᱠᱤᱱ᱾ ᱱᱩᱠᱤᱱ ᱫᱚ ᱞᱟᱦᱟ ᱛᱮᱭᱟᱜ ᱠᱞᱟᱵᱽ ᱫᱚᱠᱤᱱ ᱠᱷᱮᱞ ᱛᱟᱦᱮᱸᱫᱼᱟ ᱵᱤᱦᱟᱨ ᱥᱴᱮᱴ ᱴᱤᱢ ᱛᱮ᱾ ᱱᱩᱠᱤᱱᱟᱜ ᱢᱮᱱ ᱯᱚᱡᱤᱥᱚᱱ ᱫᱚ ᱦᱩᱭᱩᱜ ᱠᱟᱱᱟ ᱢᱤᱰᱯᱷᱤᱞᱰᱟᱨ᱾ ᱤᱱᱟᱹ ᱯᱚᱨᱮ ᱵᱚᱱ ᱠᱟᱛᱷᱟᱭᱟ ᱪᱚᱱᱫᱨᱚ ᱢᱩᱨᱢᱩ ᱛᱟᱹᱠᱤᱱᱟᱜ ᱵᱟᱨᱮᱛᱮ ᱟᱨ ᱱᱩᱠᱤᱱ ᱫᱚ ᱩᱲᱤᱥᱥᱟ FC team ᱛᱮᱠᱤᱱ ᱠᱷᱮᱞ ᱠᱟᱱᱟ ᱠᱤᱱ᱾ ᱱᱩᱠᱤᱱᱟᱜ ᱰᱮᱴ ᱚᱯᱷ ᱵᱟᱨᱛᱷ ᱫᱚ ᱦᱟᱸᱜ ᱵᱟᱹᱧ ᱛᱩᱢᱟᱹᱞ ᱧᱟᱢ ᱫᱟᱲᱮ ᱟᱠᱟᱫᱼᱟ᱾ ᱡᱩᱫᱤ ᱟᱯᱮ ᱵᱟᱲᱟᱭᱟ ᱮᱱᱠᱷᱟᱱ ᱫᱚ ᱦᱟᱸᱜ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱩᱠᱤᱱ ᱫᱚ ᱩᱲᱤᱥᱥᱟ ᱨᱮᱱ ᱠᱟᱱᱟ ᱠᱤᱱ ᱦᱟᱸᱜ᱾ ᱤᱱᱟᱹ ᱯᱚᱨᱮ ᱵᱚᱱ ᱠᱟᱛᱷᱟᱭᱟ ᱨᱟᱭᱥᱮᱱ ᱴᱩᱰᱩ ᱛᱟᱹᱠᱤᱱᱟᱜ ᱵᱟᱨᱮᱛᱮ᱾ ᱱᱩᱠᱤᱱ ᱫᱚ ᱩᱲᱤᱥᱥᱟ FC team ᱛᱮᱠᱤᱱ ᱠᱷᱮᱞ ᱠᱟᱱᱟ ᱠᱤᱱ ᱟᱨ ᱱᱩᱠᱤᱱ ᱫᱚ 18 ᱱᱚᱢᱵᱚᱨ ᱡᱟᱨᱥᱤ ᱠᱤᱱ ᱦᱚᱨᱚᱜᱟ ᱠᱤᱱ᱾ ᱱᱩᱠᱤᱱᱟᱜ ᱡᱟᱱᱟᱢ ᱢᱟᱦᱟ ᱫᱚ ᱦᱩᱭᱩᱜ ᱠᱟᱱᱟ 10 ᱮᱯᱨᱤᱞ 2002 ᱟᱨ ᱱᱩᱠᱤᱱ ᱫᱚ ᱩᱲᱤᱥᱥᱟ ᱯᱚᱱᱚᱛ ᱨᱮᱱ ᱠᱟᱱᱟ ᱠᱤᱱ᱾ ᱱᱩᱠᱤᱱ ᱫᱚ ᱞᱟᱦᱟ ᱛᱮᱭᱟᱜ ᱡᱟᱦᱟᱸ ᱠᱞᱟᱵᱽ ᱠᱤᱱ ᱠᱷᱮᱞᱟ ᱚᱱᱟ ᱫᱚ ᱦᱩᱭᱩᱜ ᱠᱟᱱᱟ ᱥᱯᱳᱨᱴᱥ ᱩᱲᱤᱥᱥᱟ ᱟᱨ ᱱᱩᱠᱤᱱᱟᱜ ᱢᱮᱱ ᱯᱚᱡᱤᱥᱚᱱ ᱫᱚ ᱦᱩᱭᱩᱜ ᱠᱟᱱᱟ ᱯᱷᱚᱨᱣᱟᱨᱰ᱾ ᱤᱱᱟᱹ ᱯᱚᱨᱮ ᱵᱚᱱ ᱠᱟᱛᱷᱟᱭᱟ ᱥᱟᱫᱷᱩ ᱢᱟᱨᱟᱱᱰᱤ ᱛᱟᱹᱠᱤᱱᱟᱜ ᱵᱟᱨᱮᱛᱮ᱾ ᱱᱩᱠᱤᱱ ᱫᱚ ᱡᱟᱢᱥᱮᱫᱽᱯᱩᱨ FC team ᱛᱮᱠᱤᱱ ᱠᱷᱮᱞ ᱠᱟᱱᱟ ᱠᱤᱱ ᱟᱨ ᱱᱩᱠᱤᱱ ᱫᱚ 30 ᱱᱚᱢᱵᱚᱨ ᱡᱟᱹᱨᱥᱤ ᱠᱤᱱ ᱦᱚᱨᱚᱜᱟ ᱠᱤᱱ᱾ ᱱᱩᱠᱤᱱᱟᱜ ᱡᱟᱱᱟᱢ ᱢᱟᱦᱟ ᱫᱚ ᱦᱩᱭᱩᱜ ᱠᱟᱱᱟ 22 ᱢᱮ 1996 ᱟᱨ ᱱᱤᱛᱚᱜ ᱫᱚ ᱱᱩᱠᱤᱱ ᱫᱚ 27 ᱥᱟᱞ ᱠᱤᱱ ᱦᱩᱭᱩᱜ ᱠᱟᱱᱟ ᱠᱤᱱ᱾ ᱱᱩᱠᱤᱱ ᱫᱚ ᱩᱲᱤᱥᱥᱟ ᱯᱚᱱᱚᱛ ᱨᱮᱱ ᱠᱟᱱᱟ ᱠᱤᱱ ᱟᱨ ᱱᱩᱠᱤᱱ ᱡᱟᱦᱟᱸ ᱞᱟᱦᱟ ᱠᱞᱟᱵᱽ ᱛᱮᱠᱤᱱ ᱠᱷᱮᱞ ᱛᱟᱦᱮᱸᱫ ᱚᱱᱟ ᱫᱚ ᱦᱩᱭᱩᱜ ᱠᱟᱱᱟ ᱴᱟᱴᱟ ᱢᱳᱴᱚᱨᱥ ᱟᱨ ᱱᱩᱠᱤᱱᱟᱜ ᱢᱮᱱ ᱯᱚᱡᱤᱥᱚᱱ ᱫᱚ ᱦᱩᱭᱩᱜ ᱠᱟᱱᱟ ᱮᱴᱮᱠ ᱥᱮ ᱯᱷᱚᱨᱣᱟᱨᱰ᱾ ᱤᱱᱟᱹ ᱯᱚᱨᱮ ᱵᱚᱱ ᱠᱟᱛᱷᱟᱭᱟ ᱵᱟᱥᱩᱫᱮᱵ ᱢᱟᱱᱰᱤ ᱛᱟᱹᱠᱤᱱᱟᱜ ᱵᱟᱨᱮᱛᱮ᱾ ᱱᱩᱠᱤᱱ ᱫᱚ ᱜᱳᱠᱩᱞᱟᱢ FC team ᱛᱮᱠᱤᱱ ᱠᱷᱮᱞ ᱠᱟᱱᱟ ᱠᱤᱱ ᱟᱨ ᱱᱩᱠᱤᱱᱟᱜ ᱡᱟᱱᱟᱢ ᱢᱟᱦᱟ ᱫᱚ ᱦᱩᱭᱩᱜ ᱠᱟᱱᱟ 20 ᱡᱩᱞᱟᱭ 2000᱾ ᱱᱤᱛᱚᱜ ᱫᱚ ᱱᱩᱠᱤᱱ ᱫᱚ 23 ᱥᱟᱞ ᱠᱤᱱ ᱦᱩᱭᱩᱜ ᱠᱟᱱᱟ ᱠᱤᱱ᱾ ᱱᱩᱠᱤᱱ ᱫᱚ ᱣᱮᱥᱴ ᱵᱮᱝᱜᱚᱞ ᱯᱚᱱᱚᱛ ᱨᱮᱱ ᱠᱟᱱᱟ ᱠᱤᱱ ᱟᱨ ᱱᱩᱠᱤᱱ ᱫᱚ ᱞᱟᱦᱟ ᱡᱟᱦᱟᱸ ᱠᱞᱟᱵᱽ ᱛᱮᱠᱤᱱ ᱠᱷᱮᱞ ᱛᱟᱦᱮᱸᱫ ᱚᱱᱟ ᱫᱚ ᱦᱩᱭᱩᱜ ᱠᱟᱱᱟ ᱤᱭᱩᱱᱟᱭᱴᱮᱰ SC ᱟᱨ ᱱᱩᱠᱤᱱᱟᱜ ᱢᱮᱱ ᱯᱚᱡᱤᱥᱚᱱ ᱫᱚ ᱦᱩᱭᱩᱜ ᱠᱟᱱᱟ ᱢᱤᱰᱯᱷᱤᱞᱰ᱾ ᱤᱱᱟᱹ ᱯᱚᱨᱮ ᱵᱚᱱ ᱠᱟᱛᱷᱟᱭᱟ ᱚᱨᱡᱩᱱ ᱢᱟᱱᱰᱤ ᱛᱟᱹᱠᱤᱱᱟᱜ ᱵᱟᱨᱮᱛᱮ᱾ ᱱᱩᱠᱤᱱ ᱫᱚ ᱵᱚᱰᱳᱞᱮᱱᱰ FC team ᱛᱮᱠᱤᱱ ᱠᱷᱮᱞ ᱠᱟᱱᱟ ᱠᱤᱱ ᱟᱨ ᱱᱩᱠᱤᱱ ᱫᱚ 27 ᱱᱚᱢᱵᱚᱨ ᱡᱟᱹᱨᱥᱤ ᱠᱤᱱ ᱦᱚᱨᱚᱜᱟ ᱠᱤᱱ᱾ ᱱᱩᱠᱤᱱᱟᱜ ᱡᱟᱱᱟᱢ ᱢᱟᱦᱟ ᱫᱚ ᱦᱩᱭᱩᱜ ᱠᱟᱱᱟ 20 ᱡᱟᱱᱩᱣᱟᱨᱤ 2000 ᱟᱨ ᱱᱤᱛᱚᱜ ᱫᱚ ᱱᱩᱠᱤᱱ ᱫᱚ 23 ᱥᱟᱞ ᱠᱤᱱ ᱦᱩᱭᱩᱜ ᱠᱟᱱᱟ ᱠᱤᱱ᱾ ᱱᱩᱠᱤᱱ ᱫᱚ ᱟᱥᱟᱢ ᱯᱚᱱᱚᱛ ᱨᱮᱱ ᱠᱟᱱᱟ ᱠᱤᱱ ᱟᱨ ᱱᱩᱠᱤᱱ ᱫᱚ ᱡᱟᱦᱟᱸ ᱞᱟᱦᱟ ᱠᱞᱟᱵᱽ ᱛᱮᱠᱤᱱ ᱠᱷᱮᱞ ᱛᱟᱦᱮᱸᱫ ᱚᱱᱟ ᱫᱚ ᱦᱩᱭᱩᱜ ᱠᱟᱱᱟ ᱤᱭᱩᱱᱟᱭᱴᱮᱰ ᱪᱤᱨᱟᱝ᱾ ᱱᱩᱠᱤᱱᱟᱜ ᱢᱮᱱ ᱯᱚᱡᱤᱥᱚᱱ ᱫᱚ ᱦᱩᱭᱩᱜ ᱠᱟᱱᱟ ᱮᱴᱮᱠ ᱥᱮ ᱯᱷᱚᱨᱣᱟᱨᱰ᱾ ᱤᱱᱟᱹ ᱯᱚᱨᱮ ᱵᱚᱱ ᱠᱟᱛᱷᱟᱭᱟ ᱨᱚᱧᱡᱚᱱ ᱥᱚᱨᱮᱱ ᱛᱟᱹᱠᱤᱱᱟᱜ ᱵᱟᱨᱮᱛᱮ᱾ ᱱᱩᱠᱤᱱ ᱫᱚ ᱯᱟᱧᱡᱟᱵᱽ FC team ᱛᱮᱠᱤᱱ ᱠᱷᱮᱞ ᱠᱟᱱᱟ ᱠᱤᱱ ᱟᱨ ᱱᱩᱠᱤᱱ ᱫᱚ 16 ᱱᱚᱢᱵᱚᱨ ᱡᱟᱹᱨᱥᱤ ᱠᱤᱱ ᱦᱚᱨᱚᱜᱟ ᱠᱤᱱ᱾ ᱱᱩᱠᱤᱱᱟᱜ ᱡᱟᱱᱟᱢ ᱢᱟᱦᱟ ᱫᱚ ᱦᱩᱭᱩᱜ ᱠᱟᱱᱟ 14 ᱡᱩᱱ 2005 ᱟᱨ ᱱᱩᱠᱤᱱ ᱫᱚ ᱩᱲᱤᱥᱥᱟ ᱯᱚᱱᱚᱛ ᱨᱮᱱ ᱠᱟᱱᱟ ᱠᱤᱱ ᱟᱨ ᱱᱩᱠᱤᱱᱟᱜ ᱢᱮᱱ ᱯᱚᱡᱤᱥᱚᱱ ᱫᱚ ᱦᱩᱭᱩᱜ ᱠᱟᱱᱟ ᱢᱤᱰᱯᱷᱤᱞᱰ᱾ ᱛᱚᱵᱮ ᱜᱟᱛᱮ ᱠᱚ, ᱰᱩᱨᱟᱱᱰ ᱠᱟᱯ ᱨᱮᱠᱚ ᱠᱷᱮᱞ ᱠᱟᱱ ᱥᱟᱱᱛᱟᱲ ᱠᱷᱮᱞᱳᱰᱤᱭᱟᱹ ᱠᱚᱫᱚ ᱤᱨᱟᱹᱞ ᱜᱚᱴᱟᱝ ᱠᱷᱮᱞᱳᱰᱤᱭᱟᱹ ᱜᱤᱧ ᱛᱩᱢᱟᱹᱞ ᱧᱟᱢ ᱟᱠᱟᱫ ᱠᱚᱣᱟ᱾ ᱮᱱᱛᱮ ᱨᱮᱦᱚᱸ ᱡᱩᱫᱤ ᱟᱨᱦᱚᱸ ᱡᱟᱦᱟᱸᱭ ᱠᱚᱠᱚ ᱢᱤᱥ ᱮᱱᱟ ᱥᱮ ᱵᱟᱹᱧ ᱦᱟᱞᱟᱝ ᱧᱟᱢ ᱟᱠᱟᱫ ᱠᱚᱣᱟ ᱥᱮ ᱵᱟᱹᱧ ᱛᱩᱢᱟᱹᱞ ᱧᱟᱢ ᱟᱠᱟᱫ ᱠᱚᱣᱟ, ᱮᱱᱠᱷᱟᱱ ᱫᱚ ᱟᱯᱮ ᱠᱚᱢᱮᱱᱴ ᱠᱟᱛᱮ ᱱᱤᱦᱟᱹᱛ ᱯᱮ ᱵᱟᱲᱟᱭ ᱦᱚᱪᱚᱭᱤᱧᱟ᱾